ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱟᱦᱟᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱟ ᱦᱟᱸᱥᱫᱟ᱾ ᱵᱟᱦᱟ ᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱟᱦᱟ ᱢᱟᱹᱭ ᱠᱳᱥᱚᱞᱟ ᱦᱟᱸᱥᱫᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱡᱚᱢᱢᱩ ᱠᱟᱥᱢᱤᱨ ᱥᱟᱸᱜᱷᱟᱨ ᱫᱤᱥᱟᱹ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱨᱤᱱᱚᱜᱚᱨ ᱛᱮᱭ ᱥᱮᱴᱮᱨ ᱟᱠᱟᱱᱟ᱾ ᱥᱨᱤᱱᱚᱜᱚᱨ ᱨᱮ ᱦᱮᱱᱟᱜ ᱵᱚᱠᱥᱤ ᱥᱴᱮᱰᱤᱭᱟᱢ ᱨᱮ 6400 ᱠᱟᱨᱳᱲ ᱴᱟᱠᱟ ᱨᱮᱭᱟᱜ 53 ᱜᱚᱴᱟᱝ ᱯᱟᱱᱛᱷᱟᱭ ᱥᱟᱨ ᱥᱟᱹᱜᱩᱱ ᱠᱮᱫᱼᱟ᱾ ᱢᱟᱱᱚᱛᱟᱱ ᱢᱳᱫᱤ ᱫᱚ ᱱᱟᱣᱟ ᱵᱟᱦᱟᱞᱤ 1000 ᱥᱚᱨᱠᱟᱨᱤ ᱠᱟᱹᱢᱤᱭᱟᱹ ᱛᱤᱨᱮ ᱛᱮᱦᱮᱧ ᱵᱟᱦᱟᱞᱤ ᱥᱟᱠᱟᱢᱮ ᱪᱟᱞᱟᱫ ᱠᱚᱣᱟ᱾ ᱞᱟᱹᱭ ᱛᱚᱨᱟ ᱞᱮᱠ ᱠᱟᱱᱟ, ᱡᱚᱢᱢᱩ ᱠᱟᱥᱢᱤᱨ ᱨᱮᱱ ᱡᱚᱜᱽ ᱯᱚᱱᱚᱛ ᱜᱚᱢᱠᱮ ᱢᱚᱱᱳᱡᱽ ᱥᱤᱱᱦᱟ ᱩᱱᱤ ᱟᱛᱟᱝ ᱫᱟᱨᱟᱢ ᱠᱮᱫᱮᱭᱟ᱾ ᱵᱟᱨ ᱢᱟᱦᱟᱨᱤ ᱟᱥᱟᱢ ᱥᱟᱸᱜᱷᱟᱨ ᱫᱤᱥᱟᱹ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱛᱟᱨᱟᱥᱤᱧ ᱚᱸᱰᱮ ᱥᱮᱱᱚᱜ ᱠᱟᱱᱟ᱾ ᱢᱟᱨᱟᱝ ᱢᱚᱱᱛᱨᱤ ᱚᱸᱰᱮ 18,000 ᱠᱟᱨᱳᱲ ᱴᱟᱠᱟ ᱨᱮᱭᱟᱜ ᱢᱤᱫ ᱜᱩᱪᱷᱤ ᱯᱟᱱᱛᱷᱟ ᱩᱰᱷᱟᱹᱣ ᱥᱟᱶᱛᱮ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱᱟ᱾ ᱢᱟᱱᱚᱛᱟᱱ ᱢᱳᱫᱤ ᱢᱮᱭᱟᱝ ᱛᱤᱠᱤᱱ ᱡᱳᱲᱦᱟᱴ ᱮ ᱥᱮᱱᱚᱜᱼᱟ᱾ ᱡᱳᱲᱦᱟᱴ ᱨᱮ ᱦᱮᱱᱟᱜ ᱢᱮᱞᱮᱝ ᱢᱮᱴᱮᱞᱤ ᱯᱚᱛᱷᱟᱨ ᱨᱮ ᱥᱟᱯᱲᱟᱣ ᱢᱤᱫ ᱫᱤᱥᱩᱣᱟᱹ ᱡᱚᱢᱮᱞᱟᱭ ᱨᱮ ᱩᱱᱤᱭᱟᱜ ᱵᱷᱟᱥᱚᱱ ᱮᱢᱚᱜ ᱠᱟᱛᱷᱟ ᱦᱮᱱᱟᱜ ᱛᱟᱭᱟ᱾ ᱫᱮᱥ ᱫᱤᱥᱚᱢ ᱛᱤᱨᱞᱟᱹ ᱢᱟᱦᱟ ᱫᱤᱥᱟᱹ ᱛᱨᱤᱱᱚᱢᱩᱞ ᱛᱤᱨᱞᱟᱹ ᱠᱚᱝᱜᱨᱮᱥ ᱛᱮᱦᱮᱧ ᱠᱳᱞᱠᱟᱛᱟ ᱨᱮ ᱢᱤᱪᱷᱤᱞ ᱠᱮᱫᱼᱟ᱾ ᱠᱚᱞᱮᱡᱽ ᱥᱠᱚᱭᱟᱨ ᱠᱷᱚᱱ ᱫᱷᱚᱨᱢᱚ ᱛᱚᱞᱟ ᱨᱮᱭᱟᱜ ᱰᱳᱨᱤᱱᱟ ᱠᱨᱚᱥᱤᱝ ᱦᱟᱹᱵᱤᱡ ᱱᱚᱣᱟ ᱢᱤᱪᱷᱤᱞ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ, ᱛᱨᱤᱱᱚᱢᱩᱞ ᱠᱚᱝᱜᱨᱮᱥ ᱨᱮᱱ ᱵᱷᱟᱨᱚᱛ ᱡᱟᱠᱟᱛ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱥᱟᱶᱛᱮ ᱫᱚᱞ ᱨᱮᱱ ᱞᱤᱰᱟᱨ, ᱠᱟᱹᱢᱤᱭᱟᱹ ᱟᱨ ᱥᱟᱯᱳᱨᱴᱟᱨ ᱦᱚᱸᱠᱚ ᱥᱮᱞᱮᱫ ᱞᱮᱱᱟ᱾ ᱱᱚᱛᱮ ᱥᱚᱱᱫᱮᱥ ᱠᱷᱟᱞᱤ ᱨᱮ ᱛᱤᱨᱞᱟᱹ ᱱᱟᱦᱟᱪᱟᱨ ᱤᱫᱤ ᱠᱟᱛᱮ ᱨᱟᱡᱽᱱᱤᱛᱤᱠ ᱞᱚᱞᱚ ᱨᱮᱭᱟᱲ ᱢᱩᱫᱽ ᱨᱮᱜᱮ ᱛᱨᱤᱱᱚᱢᱩᱞ ᱥᱤᱨᱟᱹ ᱟᱨ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱟᱹᱵᱤ ᱟᱠᱟᱫᱼᱟ, ᱫᱤᱥᱚᱢ ᱡᱟᱠᱟᱛ ᱨᱮ ᱯᱚᱪᱷᱤᱢ ᱵᱟᱝᱞᱟ ᱨᱮᱜᱮ ᱛᱤᱨᱞᱟᱹ ᱠᱚᱫᱚ ᱡᱷᱚᱛᱚᱢ ᱠᱷᱚᱱ ᱵᱟᱹᱲᱛᱤ ᱱᱟᱯᱟᱭ ᱨᱮ ᱦᱮᱱᱟᱜ ᱠᱚᱣᱟ᱾ ᱛᱤᱨᱞᱟᱹ ᱠᱚ ᱨᱩᱠᱷᱤᱭᱟᱹ ᱤᱫᱤ ᱠᱟᱛᱮ ᱦᱚᱸ ᱩᱱᱤ ᱫᱚ ᱢᱟᱨᱟᱝ ᱢᱚᱱᱛᱨᱤ ᱟᱨ ᱵᱤᱡᱮᱯᱤ ᱞᱤᱰᱟᱨ ᱠᱚ ᱟᱹᱰᱤ ᱟᱸᱴᱮ ᱨᱚᱲ ᱟᱠᱟᱫ ᱠᱚᱣᱟ᱾ ᱢᱟᱨᱮᱱ ᱵᱤᱪᱟᱹᱨᱤᱭᱟᱹ ᱚᱵᱷᱤᱡᱤᱛ ᱜᱚᱝᱜᱳᱯᱟᱫᱽᱫᱷᱟᱭ ᱵᱤᱡᱮᱯᱤ ᱨᱮ ᱥᱮᱞᱮᱫ ᱱᱤᱭᱟᱹ ᱩᱱᱤᱭᱟᱜ ᱧᱩᱛᱩᱢ ᱵᱟᱝ ᱧᱩᱢ ᱠᱟᱛᱮ ᱢᱩᱠᱷᱭᱟᱹ ᱢᱚᱱᱛᱨᱤ ᱢᱮᱱ ᱟᱠᱟᱫᱼᱟ, ᱩᱱᱫᱤᱱ ᱟᱡ ᱮ ᱵᱤᱪᱟᱹᱨ ᱟᱠᱟᱫᱼᱟ, ᱱᱤᱛᱚᱜ ᱫᱚ ᱟᱡᱟᱜ ᱵᱤᱪᱟᱹᱨ ᱢᱟᱱᱣᱟ ᱠᱚ ᱠᱚᱨᱟᱣᱟ᱾ ᱞᱳᱠᱥᱚᱵᱷᱟ ᱵᱟᱪᱷᱱᱟᱣ ᱞᱟᱦᱟ ᱟᱨᱦᱚᱸ 65,000 ᱜᱷᱟᱨᱚᱸᱡᱽ ᱚᱱᱱᱚᱯᱩᱨᱱᱟ ᱚᱱᱛᱳᱫᱚᱭ ᱡᱳᱡᱚᱱᱟ ᱨᱮᱭᱟᱜ ᱨᱮᱥᱚᱱ ᱠᱟᱨᱰ ᱮᱢᱚᱜ ᱯᱚᱱᱚᱛ ᱥᱚᱨᱠᱟᱨ ᱮ ᱥᱟᱭ ᱵᱚᱥᱛᱚ ᱟᱠᱟᱫᱼᱟ᱾ ᱱᱚᱣᱟ ᱫᱟᱨᱟᱭ ᱛᱮ 1,70,000 ᱨᱮᱸᱜᱮᱡ ᱱᱟᱪᱟᱨ ᱜᱷᱟᱨᱚᱸᱡᱽ ᱠᱚ ᱩᱯᱠᱟᱹᱨᱚᱜᱼᱟ᱾ ᱱᱚᱣᱟ ᱫᱤᱥᱟᱹ ᱛᱚᱸᱜᱮ ᱢᱟᱨᱪ ᱪᱟᱸᱫᱚ 10 ᱢᱟᱹᱦᱤᱛ ᱵᱷᱤᱛᱨᱤ ᱨᱮ ᱡᱷᱚᱛᱚᱢ ᱡᱮᱞᱟ ᱥᱟᱥᱚᱱ ᱛᱟᱹᱨᱤ ᱜᱮ ᱚᱱᱟ ᱡᱮᱞᱟ ᱨᱮᱱ ᱠᱟᱹᱣᱰᱤ ᱟᱹᱨᱤ ᱥᱮᱱᱛᱮ ᱛᱟᱭᱚᱢ ᱟᱠᱟᱱ ᱜᱷᱟᱨᱚᱸᱡᱽ ᱠᱚᱣᱟᱜ ᱱᱟᱣᱟ ᱞᱤᱥᱴᱤ ᱛᱮᱭᱟᱨ ᱦᱩᱠᱩᱢ ᱟᱠᱟᱣᱟᱫ ᱠᱚᱣᱟ᱾ ᱱᱚᱣᱟ ᱢᱟᱯᱠᱟᱴᱷᱤ ᱞᱮᱠᱟ ᱛᱮᱜᱮ ᱚᱱᱟ ᱠᱟᱨᱰ ᱫᱚ ᱦᱟᱹᱴᱤᱧᱚᱜᱼᱟ ᱢᱮᱱᱛᱮ ᱡᱚᱢᱟᱜ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱛᱚᱸᱜᱮ ᱥᱤᱠᱷᱱᱟᱹᱛ ᱥᱮᱨᱢᱟ ᱠᱷᱚᱱ ᱜᱮ ᱩᱪᱪᱚ ᱢᱟᱫᱽᱫᱷᱚᱢᱤᱠ ᱨᱮ ᱥᱮᱢᱤᱥᱴᱟᱨ ᱯᱚᱫᱽᱫᱷᱚᱛᱤ ᱪᱟᱹᱞᱩᱜ ᱠᱟᱱᱟ᱾ ᱡᱟᱦᱟᱸᱭ ᱯᱟᱹᱴᱷᱩᱣᱟᱹ ᱠᱚᱲᱟ ᱠᱩᱲᱤ ᱱᱮᱥᱚᱜ ᱢᱟᱫᱽᱫᱷᱚᱢᱤᱠ ᱵᱤᱱᱤᱰ ᱯᱟᱥ ᱠᱟᱛᱮ 11 ᱪᱟᱱᱟᱪ ᱨᱮᱠᱚ ᱵᱷᱩᱨᱛᱤᱜᱼᱟ, ᱱᱟᱣᱟᱱ ᱯᱚᱨᱤᱠᱠᱷᱟ ᱯᱚᱫᱽᱫᱷᱚᱛᱤ ᱟᱨ ᱱᱟᱣᱟ ᱥᱤᱞᱮᱵᱟᱥ ᱞᱮᱠᱟᱛᱮ ᱩᱱᱠᱩ ᱚᱞ ᱯᱚᱲᱦᱚᱱ ᱦᱚᱪᱚ ᱠᱚᱣᱟ᱾ ᱱᱟᱣᱟ ᱥᱤᱞᱮᱵᱟᱥ ᱟᱨ ᱥᱮᱢᱤᱥᱴᱟᱨ ᱤᱫᱤ ᱠᱟᱛᱮ ᱡᱷᱚᱛᱚᱢ ᱛᱚᱛᱛᱷᱚ ᱜᱮ ᱩᱥᱟᱹᱨᱟ ᱳᱭᱮᱵᱥᱟᱭᱤᱴ ᱨᱮ ᱟᱯᱞᱳᱰ ᱦᱩᱭᱩᱜᱚᱜᱼᱟ ᱢᱮᱱᱛᱮ ᱵᱟᱰᱟᱭ ᱟᱠᱟᱱᱟ᱾ ᱠᱳᱞᱠᱟᱛᱟ ᱦᱟᱭᱠᱳᱨᱴ ᱨᱮᱱ ᱵᱤᱪᱟᱹᱨᱤᱭᱟᱹ ᱯᱚᱫᱽ ᱠᱷᱚᱱ ᱤᱥᱛᱚᱯᱷᱟ ᱮᱢ ᱛᱟᱭᱚᱢ ᱚᱵᱷᱤᱡᱤᱛ ᱜᱚᱝᱜᱳᱯᱟᱫᱽᱫᱷᱟᱭ ᱫᱚ ᱛᱮᱦᱮᱧ ᱵᱤᱡᱮᱯᱤ ᱨᱮ ᱥᱮᱞᱮᱫ ᱮᱱᱟ᱾ ᱥᱚᱞᱴ ᱞᱮᱠ ᱨᱮ ᱦᱮᱱᱟᱜ ᱫᱚᱞᱟᱜ ᱫᱚᱯᱛᱚᱨ ᱨᱮ ᱩᱱᱤᱭᱟᱜ ᱥᱮᱞᱮᱫᱚᱜ ᱚᱠᱛᱮ ᱵᱤᱡᱮᱯᱤ ᱨᱮᱱ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ, ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱥᱟᱶᱛᱮ ᱫᱚᱞ ᱨᱮᱱ ᱟᱭᱢᱟ ᱞᱤᱰᱟᱨ ᱚᱸᱰᱮ ᱥᱮᱴᱮᱨ ᱠᱚ ᱛᱟᱦᱮᱸ ᱠᱟᱱᱟ᱾ ᱫᱩᱨᱱᱤᱛᱤ ᱨᱮ ᱰᱩᱵᱩᱡ ᱟᱠᱟᱱ ᱛᱨᱤᱱᱚᱢᱩᱞ ᱠᱚᱝᱜᱨᱮᱥ ᱥᱚᱨᱠᱟᱨ ᱵᱤᱨᱩᱫᱷ ᱟᱡ ᱫᱚ ᱡᱷᱚᱛᱚᱢ ᱞᱮᱠᱟᱱ ᱫᱟᱲᱮᱭᱟᱛᱮ ᱞᱟᱹᱲᱦᱟᱹᱭᱟ ᱢᱮᱱᱛᱮ ᱢᱟᱨᱮᱱ ᱵᱤᱪᱟᱹᱨᱤᱭᱟᱹᱭ ᱢᱮᱱ ᱟᱠᱟᱫᱼᱟ᱾ ᱫᱤᱞᱞᱤ ᱟᱵᱜᱟᱨᱤ ᱱᱤᱛᱤ ᱢᱟᱢᱞᱟ ᱨᱮ ᱠᱳᱨᱴ ᱫᱚ ᱟᱨᱦᱚᱸ ᱢᱩᱠᱷᱭᱟᱹ ᱢᱚᱱᱛᱨᱤ ᱚᱨᱚᱵᱤᱱᱫᱚ ᱠᱮᱡᱨᱤᱣᱟᱞ ᱥᱚᱢᱚᱱᱮ ᱠᱚᱞ ᱟᱫᱮᱭᱟ᱾ ᱛᱚᱸᱜᱮ ᱢᱟᱨᱪ ᱪᱟᱸᱫᱚ 16 ᱢᱟᱹᱦᱤᱛ ᱩᱱᱤ ᱦᱟᱹᱡᱨᱟᱹ ᱮᱢᱚᱜ ᱢᱮᱛᱟ ᱟᱠᱟᱣᱟᱫᱮᱭᱟ᱾ ᱵᱟᱨ ᱵᱟᱨ ᱛᱚᱞᱚᱵ ᱵᱮᱜᱚᱨ ᱦᱚᱸ ᱫᱤᱞᱞᱤ ᱨᱮᱱ ᱢᱩᱠᱷᱭᱟᱹ ᱢᱚᱱᱛᱨᱤ ᱦᱟᱹᱡᱨᱟᱹᱭ ᱮᱸᱰᱟᱣᱮᱫᱼᱟ ᱢᱮᱱᱛᱮ ᱤᱰᱤ ᱫᱚ ᱠᱳᱨᱴ ᱨᱮ ᱞᱟᱹᱞᱤᱥ ᱞᱮᱫᱼᱟ᱾ ᱚᱱᱟ ᱛᱟᱭᱚᱢ ᱜᱮ ᱫᱤᱞᱞᱤ ᱨᱮᱭᱟᱜ ᱠᱳᱨᱴ ᱫᱚ ᱱᱟᱣᱟ ᱠᱟᱨᱛᱮ ᱥᱚᱢᱚᱱᱮ ᱡᱟᱹᱨᱤ ᱠᱮᱫᱼᱟ ᱢᱮᱱᱛᱮ ᱵᱟᱰᱟᱭ ᱟᱠᱟᱱᱟ᱾ ᱯᱨᱚᱫᱷᱟᱱ ᱢᱚᱱᱛᱨᱤ ᱯᱷᱚᱥᱚᱞ ᱵᱤᱢᱟ ᱡᱳᱡᱚᱱᱟ, PMFBY ᱟᱣᱛᱟ ᱨᱮ ᱥᱩᱵᱤᱫᱷᱟ ᱧᱟᱢᱮᱫ ᱠᱚᱣᱟᱜ ᱥᱮᱞᱮᱫᱚᱜ 2023-24 ᱠᱟᱹᱣᱰᱤ ᱥᱮᱨᱢᱟ ᱨᱮ 27 ᱥᱟᱭᱦᱤᱸᱥ ᱵᱟᱲᱦᱟᱣ ᱟᱠᱟᱱᱟ᱾ ᱱᱚᱣᱟ ᱯᱟᱱᱛᱷᱟ ᱥᱟᱹᱨᱤ ᱡᱚᱣᱟᱣᱮᱱ ᱛᱟᱭᱚᱢ ᱯᱟᱨᱚᱢᱮᱱ 8 ᱥᱮᱨᱢᱟ ᱨᱮ 57 ᱠᱟᱨᱳᱲ ᱞᱮᱠᱟ ᱪᱟᱹᱥᱤ ᱠᱚᱣᱟᱜ ᱱᱮᱦᱚᱨ ᱥᱮᱞᱮᱫ ᱟᱠᱟᱱᱟ ᱢᱮᱱᱛᱮ ᱪᱟᱥ ᱟᱨ ᱪᱟᱹᱥᱤ ᱠᱚᱣᱟᱜ ᱵᱷᱟᱹᱞᱟᱹᱭ ᱢᱚᱱᱛᱨᱚᱠ ᱰᱚᱜᱚᱨ ᱨᱮ ᱵᱟᱰᱟᱭ ᱟᱠᱟᱱᱟ᱾ ᱦᱤᱢᱟᱪᱚᱞ ᱯᱨᱚᱫᱮᱥ ᱯᱚᱱᱚᱛ ᱨᱮ ᱦᱮᱱᱟᱜ ᱫᱷᱚᱨᱚᱢᱥᱟᱞᱟ ᱨᱮ ᱦᱩᱭᱩᱜ ᱠᱟᱱ ᱵᱷᱟᱨᱚᱛ ᱟᱨ ᱤᱝᱞᱮᱱᱰ ᱢᱩᱫᱽ ᱨᱮᱭᱟᱜ ᱛᱚᱸᱜᱮ ᱥᱤᱨᱤᱡᱽ ᱨᱮᱱᱟᱜ ᱢᱚᱬᱮᱭᱟᱱᱟᱜ ᱥᱮ ᱢᱩᱪᱟᱹᱫ ᱴᱮᱥᱴ ᱨᱮ ᱴᱚᱥ ᱨᱮ ᱡᱤᱛᱟᱹᱣ ᱠᱟᱛᱮ ᱤᱝᱞᱮᱱᱰ ᱯᱳᱭᱞᱳᱭ ᱵᱮᱴᱤᱝ ᱠᱮᱫᱼᱟ᱾ ᱤᱝᱞᱮᱱᱰ ᱫᱚ ᱯᱳᱭᱞᱳ ᱯᱟᱹᱨᱤ ᱨᱮ ᱡᱷᱚᱛᱚᱢ ᱩᱭᱠᱮᱴ ᱯᱩᱪᱩᱡ 218 ᱮ ᱨᱟᱱ ᱟᱠᱟᱫᱼᱟ᱾ ᱛᱟᱭᱚᱢ ᱵᱷᱟᱨᱚᱛ ᱫᱚ ᱯᱳᱭᱞᱳ ᱢᱟᱦᱟ ᱨᱮᱭᱟᱜ ᱠᱷᱮᱞᱳᱸᱰ ᱢᱩᱪᱟᱹᱫ ᱦᱟᱹᱵᱤᱡ ᱛᱮ ᱢᱤᱫ ᱩᱭᱠᱮᱴ ᱯᱩᱪᱩᱡ 135 ᱨᱟᱱ ᱟᱠᱟᱫᱼᱟ᱾ ᱞᱳᱠᱥᱚᱵᱷᱟ ᱵᱟᱪᱷᱱᱟᱣ ᱢᱟᱦᱟ ᱢᱟᱹᱦᱤᱛ ᱪᱷᱟᱹᱴᱭᱟᱹᱨᱚᱜ ᱞᱟᱦᱟ ᱠᱷᱚᱱ ᱜᱮ ᱡᱷᱚᱛᱚᱢ ᱡᱮᱞᱟ ᱨᱮᱜᱮ ᱠᱮᱱᱫᱨᱤᱭᱚ ᱯᱷᱟᱹᱫ ᱠᱚ ᱥᱮᱴᱮᱨᱚᱜ ᱠᱟᱱᱟ᱾ ᱥᱩᱱᱫᱚᱨᱵᱚᱱ ᱯᱩᱞᱤᱥ ᱡᱮᱞᱟ ᱨᱮ ᱢᱤᱫ ᱠᱳᱢᱯᱟᱱᱤ ᱠᱮᱱᱫᱨᱤᱭᱚ ᱯᱷᱟᱹᱫ ᱠᱚ ᱥᱮᱴᱮᱨ ᱟᱠᱟᱱᱟ᱾ ᱦᱤᱡᱩᱜ ᱠᱟᱱᱟ ᱠᱚ ᱟᱨᱦᱚᱸ ᱢᱤᱫ ᱠᱳᱢᱯᱟᱱᱤ᱾ ᱠᱮᱱᱫᱨᱤᱭᱚ ᱯᱷᱟᱹᱫ ᱨᱮᱱ ᱡᱩᱣᱟᱹᱱ ᱠᱚᱫᱚ ᱮᱱᱟᱝ ᱥᱮᱛᱟᱜ ᱠᱷᱚᱱ ᱜᱮ ᱠᱟᱠᱫᱤᱯ ᱛᱷᱟᱱᱟ ᱨᱮᱭᱟᱜ ᱡᱩᱫᱟᱹ ᱡᱩᱫᱟᱹ ᱮᱞᱟᱠᱟ ᱨᱮᱠᱚ ᱨᱩᱴ ᱢᱟᱨᱪ ᱠᱮᱫᱼᱟ᱾ ᱯᱩᱞᱤᱥ ᱚᱯᱷᱤᱥᱟᱨ ᱠᱚᱦᱚᱸ ᱚᱸᱰᱮ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱢᱟᱜ ᱧᱩᱛᱩᱢ ᱫᱚ ᱵᱷᱳᱴᱟᱨ ᱞᱤᱥᱴ ᱨᱮ ᱢᱮᱱᱟᱜ ᱟᱠᱟᱫᱟ ᱛᱚ? ᱟᱢ ᱫᱚ ᱟᱢᱟᱜ ᱵᱷᱳᱴ ᱟᱛᱟᱝ ᱛᱟᱞᱢᱟ ᱵᱟᱵᱚᱫ ᱛᱮᱢ ᱵᱟᱰᱟᱭ ᱜᱮᱭᱟ ᱛᱚ? ᱵᱷᱳᱴᱟᱨ ᱞᱤᱥᱴ ᱨᱮ ᱪᱮᱫ ᱟᱢᱟᱜ ᱧᱩᱛᱩᱢ ᱟᱨ ᱮᱴᱟᱜ ᱡᱟᱦᱟᱱᱟᱜ ᱥᱩᱫᱷᱟᱹᱨ ᱨᱮᱱᱟᱜ ᱞᱟᱹᱠᱛᱤ ᱢᱮᱱᱟᱜ ᱟᱠᱟᱫᱟ? ᱛᱮᱦᱮᱧ ᱜᱮ ᱰᱟᱣᱩᱱᱞᱳᱰ ᱢᱮ ᱵᱷᱳᱴᱟᱨ ᱦᱮᱞᱯᱞᱟᱭᱤᱱ ᱮᱯ᱾ ᱵᱷᱳᱴ ᱞᱟᱹᱜᱤᱫ ᱛᱮ ᱜᱚᱲᱚ ᱟᱢᱟᱭ ᱟᱢᱤᱡ ᱢᱤᱫᱴᱟᱝ ᱥᱩᱢᱩᱝ ᱜᱟᱛᱮ ᱮᱯ᱾ ᱜᱩᱜᱩᱞ ᱯᱞᱮ ᱥᱴᱳᱨ ᱠᱷᱚᱱ ᱱᱤᱭᱟᱹ ᱵᱷᱳᱴᱟᱨ ᱦᱮᱞᱯᱞᱟᱭᱤᱱ ᱮᱯ ᱰᱟᱣᱩᱱᱞᱳᱰ ᱠᱟᱛᱮ ᱱᱤᱡᱮᱨᱟᱜ ᱯᱳᱞᱤᱝ ᱥᱴᱮᱥᱚᱱ ᱵᱟᱵᱚᱫ ᱛᱮ ᱥᱟᱱᱟᱢ ᱞᱮᱠᱟᱱᱟᱜ ᱵᱟᱰᱟᱭ ᱡᱚᱝ ᱛᱮᱱᱟᱜ ᱠᱚᱢ ᱵᱟᱰᱟᱭ ᱫᱟᱲᱮᱭᱟᱜᱼᱟ᱾ ᱱᱤᱛᱚᱜ ᱟᱸᱡᱚᱢ ᱛᱟᱵᱚᱱ ᱯᱮ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱥᱮᱨᱮᱧ ᱨᱮᱫᱚ ᱥᱚᱨᱳᱡᱤᱱᱤ ᱦᱟᱸᱥᱫᱟ᱾ ᱢᱚᱬᱮ ᱥᱤᱧ ᱢᱚᱬᱮ ᱧᱤᱫᱟᱹ ᱥᱤᱧᱚᱛ ᱫᱟᱜ ᱡᱟᱹᱲᱤ ᱞᱮᱫᱟ ᱦᱳ ᱢᱟᱱᱣᱟ, ᱚᱠᱟᱨᱮ ᱯᱮ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ᱾ ᱥᱮᱨᱮᱧ ᱨᱮᱫᱚᱭ ᱛᱟᱦᱮᱸ ᱠᱟᱱᱟ ᱥᱚᱨᱳᱡᱤᱱᱤ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱵᱤᱥᱥᱟᱭᱚᱱ ᱟᱨ ᱦᱚᱲ ᱦᱚᱯᱚᱱᱟᱜ ᱩᱱᱩᱨᱩᱢ᱾ ᱱᱚᱣᱟ ᱥᱟᱛᱟᱢ ᱵᱟᱵᱚᱛ ᱛᱮ ᱛᱷᱩᱛᱤ ᱛᱷᱩᱛᱤᱭᱮᱫᱟᱭ ᱮᱥᱤᱥᱴᱮᱱᱴ ᱯᱨᱚᱯᱷᱮᱥᱟᱨ ᱯᱚᱢᱯᱟ ᱦᱮᱢᱵᱨᱚᱢ᱾ ᱫᱷᱟᱹᱨᱛᱤ ᱡᱟᱠᱟᱛ ᱨᱮ ᱜᱞᱳᱵᱟᱞᱟᱭᱡᱮᱥᱚᱱ ᱫᱚ ᱥᱟᱱᱟᱢ ᱢᱟᱹᱱᱢᱤ ᱜᱮᱠᱚ ᱵᱟᱰᱟᱭ ᱜᱮᱭᱟ᱾ ᱱᱚᱣᱟ ᱨᱮᱱᱟᱜ ᱚᱨᱥᱚᱝ ᱫᱚ ᱥᱟᱶᱛᱟ ᱨᱮᱜᱮ ᱫᱤᱥᱟᱹᱜᱼᱟ᱾ ᱱᱚᱣᱟ ᱥᱟᱵᱟᱫ ᱫᱚ 1960 ᱫᱚᱥᱚᱠ ᱨᱮ ᱢᱟᱹᱱᱢᱤ ᱠᱚᱴᱷᱮᱱ ᱧᱩᱢ ᱩᱨᱩᱢ ᱟᱠᱟᱱᱟ᱾ ᱢᱩᱪᱟᱹᱫ ᱫᱷᱟᱹᱨᱛᱤ ᱡᱟᱠᱟᱛ ᱞᱟᱹᱲᱦᱟᱹᱭ ᱛᱟᱭᱚᱢ ᱥᱟᱱᱟᱢ ᱫᱤᱥᱚᱢ ᱠᱚ ᱛᱟᱞᱟ ᱨᱮᱜᱮ ᱵᱮᱯᱟᱨ ᱵᱟᱹᱱᱤᱡᱽ, ᱥᱟᱶᱛᱟ ᱟᱹᱱᱤᱡ, ᱞᱟᱠᱪᱟᱨ ᱟᱹᱱᱤᱡ, ᱨᱟᱡᱽᱟᱹᱨᱤ ᱟᱹᱱᱤᱡ ᱥᱟᱹᱜᱟᱹᱭ ᱵᱮᱱᱟᱣ ᱮᱱᱟ᱾ ᱱᱚᱣᱟ ᱜᱞᱳᱵᱟᱞᱟᱭᱡᱮᱥᱚᱱ ᱨᱮᱱᱟᱜ ᱚᱨᱥᱚᱝ ᱥᱟᱱᱛᱟᱲ ᱥᱟᱶᱛᱟ ᱨᱮᱦᱚᱸ ᱯᱟᱲᱟᱜᱼᱟ᱾ ᱚᱥᱴᱨᱳ ᱮᱥᱤᱭᱟᱴᱤᱠ ᱴᱨᱟᱭᱤᱵᱥ ᱥᱮ ᱯᱨᱳᱴᱳ ᱚᱥᱴᱨᱟᱞᱚᱭᱰ ᱜᱩᱴ ᱠᱚ ᱢᱩᱫᱽᱨᱮ ᱥᱟᱱᱛᱟᱲ ᱜᱩᱴ ᱫᱚ ᱵᱷᱮᱜᱟᱨᱟ᱾ ᱵᱷᱟᱨᱚᱛ ᱫᱤᱥᱚᱢ ᱨᱮ ᱱᱤᱛᱚᱜ ᱫᱚ ᱥᱟᱱᱛᱟᱲ ᱦᱚᱲ ᱞᱮᱠᱷᱟ ᱠᱚᱫᱚ ᱦᱩᱭᱩᱜ ᱠᱟᱱᱟ ᱠᱚ 7.4 ᱢᱤᱞᱤᱭᱚᱱ᱾ ᱥᱟᱱᱛᱟᱲ ᱥᱮ ᱠᱷᱮᱨᱣᱟᱲ ᱠᱚ ᱚᱠᱟ ᱞᱮᱠᱟᱨᱮ ᱱᱚᱣᱟ ᱵᱷᱟᱨᱚᱛ ᱫᱤᱥᱚᱢ ᱨᱮ ᱜᱤᱨᱟᱹᱵᱟᱹᱥᱤ ᱟᱠᱟᱱᱟ ᱠᱚ, ᱚᱱᱟ ᱫᱚ ᱥᱟᱱᱛᱟᱲᱟᱜ ᱥᱮᱫᱟᱭ ᱥᱮᱨᱮᱧ ᱠᱚᱨᱮ ᱧᱟᱢᱚᱜᱼᱟ᱾ ᱮᱱᱛᱷᱨᱳᱯᱳᱞᱚᱡᱤᱥᱴ ᱠᱚᱣᱟᱜ ᱠᱟᱛᱷᱟ ᱞᱮᱠᱟᱛᱮ, ᱵᱷᱟᱨᱚᱛ ᱫᱤᱥᱚᱢ ᱨᱮᱫᱚ ᱯᱳᱭᱞᱳ ᱱᱤᱜᱽᱨᱳ ᱵᱳᱴᱳ ᱥᱮ ᱱᱮᱜᱽᱨᱤᱴᱳ ᱜᱩᱴ ᱠᱚ ᱦᱮᱡ ᱞᱮᱱᱟ᱾ ᱚᱱᱟ ᱛᱟᱭᱚᱢ ᱛᱮ ᱦᱮᱡ ᱞᱮᱱᱟ ᱠᱚ ᱯᱨᱳᱴᱳ ᱚᱥᱴᱨᱟᱞᱚᱭᱰ ᱜᱩᱴ᱾ ᱱᱩᱠᱩ ᱯᱨᱳᱴᱳ ᱚᱥᱴᱨᱟᱞᱚᱭᱰ ᱜᱮᱠᱚ ᱦᱩᱭᱩᱜ ᱠᱟᱱᱟ ᱱᱟᱦᱟᱜ ᱨᱮᱱ ᱚᱥᱴᱨᱤᱠ ᱥᱮ ᱥᱟᱱᱛᱟᱲ, ᱦᱳ, ᱢᱩᱸᱰᱟᱹ, ᱢᱟᱦᱞᱮ, ᱠᱚᱰᱟ ᱮᱢᱟᱱ ᱠᱚ᱾ ᱠᱷᱮᱨᱣᱟᱲ ᱥᱚᱥᱱᱚᱜ ᱨᱮ ᱟᱯᱟᱥᱩᱞᱚᱜ ᱞᱟᱹᱜᱤᱫ ᱢᱤᱫ ᱴᱷᱟᱶ ᱠᱷᱚᱱᱟᱜ ᱟᱨ ᱢᱤᱫ ᱴᱷᱟᱶ ᱜᱩᱴ ᱨᱮᱱᱟᱜ ᱡᱤᱭᱚᱱ ᱠᱷᱟᱸᱰᱟᱣ ᱞᱟᱹᱜᱤᱫ ᱠᱚ ᱦᱮᱣᱟ ᱛᱟᱦᱮᱸ ᱠᱟᱱᱟ᱾ ᱥᱟᱱᱛᱟᱲ ᱠᱚᱣᱟᱜ ᱱᱚᱣᱟ ᱫᱚ ᱥᱮᱫᱟᱭ ᱠᱷᱚᱱ ᱦᱮᱡ ᱟᱹᱜᱩ ᱟᱠᱟᱱ ᱟᱹᱱ ᱟᱹᱨᱤ ᱞᱟᱭᱼᱞᱟᱠᱪᱟᱨ ᱨᱩᱠᱷᱤᱭᱟᱹ ᱫᱚᱦᱚ ᱟᱹᱜᱩ ᱟᱠᱟᱫᱟ ᱠᱚ ᱥᱮᱨᱮᱧ, ᱠᱩᱫᱩᱢ, ᱵᱤᱱᱛᱤ, ᱵᱟᱠᱷᱮᱲ ᱛᱟᱞᱟᱛᱮ᱾ ᱥᱮᱫᱟᱭ ᱠᱷᱚᱱ ᱦᱮᱡ ᱟᱹᱜᱩ ᱟᱠᱟᱱ ᱟᱹᱱ ᱟᱹᱨᱤ ᱞᱟᱭᱼᱞᱟᱠᱪᱟᱨ ᱠᱚᱫᱚ ᱥᱟᱱᱟᱢ ᱜᱮ ᱨᱚᱲ ᱨᱚᱯᱚᱲ ᱛᱟᱞᱟᱛᱮ ᱛᱟᱦᱮᱸ ᱠᱟᱱᱟ᱾ ᱜᱩᱴ ᱨᱮᱱᱟᱜ ᱥᱟᱶᱛᱟ ᱨᱮ ᱛᱟᱦᱮᱱ ᱛᱟᱯᱟᱦᱮᱱ ᱠᱷᱟᱹᱛᱤᱨ ᱱᱚᱣᱟ ᱴᱨᱟᱰᱤᱥᱚᱱ ᱫᱚ ᱨᱩᱠᱷᱤᱭᱟᱹ ᱫᱚᱦᱚ ᱫᱟᱲᱮ ᱠᱟᱫᱟ ᱠᱚ ᱡᱟᱭ ᱡᱩᱜᱽ ᱛᱮ᱾ ᱵᱨᱤᱴᱤᱥ ᱠᱚᱣᱟᱜ ᱚᱠᱛᱚ ᱨᱮ ᱟᱭᱢᱟ ᱥᱟᱱᱛᱟᱲ ᱢᱟᱭᱜᱨᱮᱥᱚᱱ ᱠᱷᱟᱹᱛᱤᱨ ᱛᱮ ᱥᱟᱱᱛᱟᱲ ᱠᱚ ᱠᱷᱟᱹᱞᱤ ᱵᱷᱤᱴᱟᱹ ᱠᱷᱚᱱ ᱫᱚ ᱵᱟᱠᱚ ᱪᱷᱟᱰᱟ ᱟᱠᱟᱱᱟ, ᱪᱷᱟᱰᱟ ᱟᱠᱟᱱᱟ ᱠᱚ ᱟᱠᱚᱣᱟᱜ ᱜᱩᱴ ᱨᱮᱱᱟᱜ ᱡᱤᱭᱚᱱ ᱠᱷᱚᱱᱟᱜ ᱦᱚᱸ᱾ ᱟᱠᱚᱣᱟᱜ ᱨᱟᱹᱭᱨᱤᱛ ᱥᱮ ᱟᱹᱱ ᱟᱹᱨᱤ ᱯᱟᱹᱨᱥᱤ ᱞᱟᱠᱪᱟᱨ ᱠᱷᱚᱱᱟᱜ ᱦᱚᱸ ᱠᱮᱨᱢᱮ ᱠᱮᱨᱢᱮ ᱥᱟᱦᱟ ᱤᱫᱤ ᱠᱟᱱ ᱛᱟᱦᱮᱸᱫ ᱠᱚ᱾ ᱢᱤᱥᱚᱱᱟᱨᱤ ᱥᱠᱩᱞ ᱨᱮ ᱯᱟᱲᱦᱟᱣ ᱠᱟᱛᱮ ᱟᱠᱚᱣᱟᱜ ᱫᱷᱚᱨᱢᱚ ᱥᱮ ᱫᱷᱚᱨᱚᱢ ᱠᱷᱚᱱ ᱦᱚᱸ ᱥᱟᱦᱟ ᱠᱟᱛᱮ ᱥᱟᱱᱛᱟᱲ ᱠᱚ ᱟᱯᱱᱟᱨᱟᱜ ᱨᱮᱦᱮᱫ ᱠᱷᱚᱱ ᱦᱚᱸᱠᱚ ᱯᱟᱹᱴᱩᱵ ᱛᱩᱫ ᱞᱮᱱᱟ᱾ ᱵᱤᱨ ᱟᱱᱟ ᱞᱮᱠᱟᱱ ᱜᱚᱴᱟ ᱫᱷᱟᱨᱮ ᱥᱟᱪᱟᱨᱦᱮ ᱥᱮ ᱯᱚᱨᱤᱵᱮᱥ ᱱᱤᱪᱤᱱ ᱟᱥᱲᱟ ᱨᱮ ᱟᱹᱛ ᱥᱟᱢᱢᱚᱵᱟᱫᱤ ᱥᱮ ᱢᱤᱫ ᱟᱱᱟ ᱥᱟᱶᱛᱟ ᱡᱟᱦᱟᱸ ᱠᱚ ᱵᱮᱱᱟᱣ ᱞᱮᱫᱟ, ᱚᱱᱟ ᱫᱚ ᱫᱷᱟᱥᱟᱣ ᱮᱱᱟ᱾ ᱯᱟᱥᱪᱟᱛᱛᱚ ᱥᱮ ᱯᱚᱪᱷᱤᱢ ᱫᱤᱥᱚᱢ ᱥᱚᱥᱱᱚᱜ ᱠᱚᱨᱮᱱᱟᱜ ᱢᱟᱨᱥᱟᱞ ᱡᱟᱹᱱᱤᱡ ᱪᱚ ᱥᱟᱱᱛᱟᱲ ᱥᱟᱶᱛᱟ ᱨᱮ ᱛᱮᱨᱫᱮᱡ ᱮ ᱥᱮᱴᱮᱨ ᱠᱮᱫᱟ᱾ ᱢᱮᱱᱠᱷᱟᱱ ᱛᱚᱯᱟᱜ ᱟᱠᱟᱱ ᱨᱮᱦᱮᱫ ᱥᱟᱱᱛᱟᱲ ᱠᱚ ᱵᱟᱝ ᱠᱚ ᱫᱟᱲᱮᱭᱟᱫᱟ ᱯᱚᱪᱷᱤᱢ ᱫᱤᱥᱚᱢ ᱨᱮᱱᱟᱜ ᱥᱚᱥᱱᱚᱜ ᱟᱨ ᱞᱟᱹᱭᱼᱞᱟᱠᱪᱟᱨ ᱟᱯᱱᱟᱨ ᱫᱟᱲᱮ᱾ ᱟᱨ ᱱᱚᱛᱮ ᱦᱚᱸ ᱵᱟᱝ ᱠᱚ ᱫᱟᱲᱮᱭᱟᱫᱟ ᱟᱯᱱᱟᱨ ᱩᱛᱟᱹᱨᱟᱜ ᱟᱹᱫ ᱨᱮᱱᱟᱜ ᱥᱚᱥᱱᱚᱜ ᱜᱩᱜᱩ ᱜᱚᱦᱚᱲ ᱤᱫᱤ᱾ ᱤᱝᱨᱮᱡᱽ ᱠᱚ ᱨᱟᱡᱽᱢᱚᱦᱚᱞ ᱵᱩᱨᱩ ᱡᱟᱯᱟᱜ ᱴᱷᱟᱶ ᱠᱚᱨᱮ ᱠᱷᱚᱱ ᱥᱟᱱᱛᱟᱲ ᱠᱚ ᱟᱹᱜᱩ ᱞᱮᱫ ᱠᱚᱣᱟ ᱫᱷᱤᱨᱤ ᱞᱟᱴᱟ ᱜᱟᱡᱟᱲ ᱥᱟᱯᱷᱟ ᱠᱟᱛᱮ ᱛᱟᱦᱮᱱ ᱛᱟᱯᱟᱦᱮᱱ ᱡᱚᱛᱷᱟᱛ ᱴᱷᱟᱶ ᱟᱨ ᱡᱚᱛᱷᱟᱛ ᱥᱟᱺᱦᱤᱡ ᱪᱟᱥᱵᱟᱥ ᱞᱮᱠᱟᱱ ᱦᱟᱥᱟ ᱵᱮᱱᱟᱣ ᱞᱟᱹᱜᱤᱫ᱾ ᱥᱟᱱᱛᱟᱲ ᱠᱚ ᱠᱟᱛᱷᱟ ᱠᱚ ᱮᱢᱟᱫ ᱠᱚ ᱛᱟᱦᱮᱸ, ᱫᱟᱢᱤᱱᱤ ᱠᱚᱨᱮ ᱱᱤᱪᱤᱱ ᱟᱱᱟᱜ ᱜᱤᱨᱟᱹᱵᱟᱹᱥᱤ ᱴᱷᱟᱶ ᱠᱚ ᱵᱮᱱᱟᱣ ᱫᱟᱲᱮᱭᱟᱜᱼᱟ, ᱢᱮᱱᱠᱷᱟᱱ ᱧᱮᱞ ᱧᱟᱢᱚᱜ ᱠᱟᱱᱟ ᱮᱠᱟᱞ ᱵᱷᱮᱜᱟᱨ ᱟᱱᱟᱜ ᱪᱤᱛᱟᱹᱨ᱾ ᱥᱟᱱᱛᱟᱲ ᱠᱚ ᱟᱹᱰᱤ ᱠᱚᱢ ᱠᱩᱲᱦᱟᱹᱭ ᱛᱮ ᱠᱷᱟᱴᱟᱣ ᱦᱩᱭᱮᱱ ᱛᱟᱠᱚᱣᱟ᱾ ᱥᱟᱱᱛᱟᱲ ᱛᱤᱨᱞᱟᱹ ᱠᱚᱣᱟᱜ ᱵᱷᱚᱨᱚᱢ ᱱᱟᱥᱟᱣ ᱮᱱᱟ, ᱱᱟᱥᱟᱣ ᱮᱱᱟ ᱥᱚᱞᱦᱮ ᱥᱟᱱᱛᱟᱲᱟᱜ ᱯᱟᱹᱛᱭᱟᱹᱣ᱾ ᱚᱱᱟ ᱨᱮᱱᱟᱜ ᱚᱨᱡᱚ ᱞᱮᱠᱟᱛᱮ ᱜᱷᱚᱴᱟᱣ ᱮᱱᱟ 1855 ᱥᱮᱨᱢᱟ ᱨᱮᱱᱟᱜ ᱥᱟᱱᱛᱟᱲ ᱦᱩᱞ᱾ ᱦᱩᱞ ᱢᱩᱪᱟᱹᱫ ᱛᱟᱭᱚᱢ ᱥᱟᱱᱛᱟᱲ ᱠᱚ ᱞᱟᱹᱜᱤᱫ ᱯᱷᱩᱨᱜᱟᱹᱞ ᱟᱱᱟᱜ ᱫᱤᱥᱚᱢ ᱥᱟᱱᱛᱟᱲ ᱯᱟᱨᱜᱟᱱᱟ ᱵᱮᱱᱟᱣ ᱨᱮᱱ ᱨᱮᱦᱚᱸ ᱠᱟᱛᱷᱟᱡᱽ ᱞᱮᱠᱟᱛᱮ ᱠᱷᱟᱹᱞᱤ ᱥᱟᱱᱛᱟᱲ ᱠᱚᱣᱟᱜ ᱮᱠᱟᱞ ᱩᱛᱟᱹᱨ ᱟᱹᱭᱫᱟᱹᱨ ᱫᱚ ᱵᱟᱝ ᱛᱟᱦᱮᱸ ᱠᱟᱱᱟ᱾ ᱵᱷᱟᱨᱚᱛ ᱫᱤᱥᱚᱢ ᱨᱮᱱᱟᱜ ᱱᱟᱱᱟ ᱦᱩᱱᱟᱹᱨ ᱴᱷᱟᱶ ᱠᱚᱨᱮ ᱪᱟ ᱵᱟᱜᱽᱣᱟᱱ, ᱠᱚᱭᱞᱟ ᱟᱨ ᱫᱷᱤᱨᱤ ᱠᱷᱟᱫᱟᱱ ᱨᱮ ᱱᱟᱢᱟᱞ ᱠᱚᱨᱮ ᱠᱟᱹᱢᱤ ᱠᱚ ᱵᱟᱫᱽᱫᱷᱚᱭᱮᱱᱟ ᱥᱟᱱᱛᱟᱲ ᱠᱚ᱾ ᱟᱯᱱᱟᱨᱟᱜ ᱵᱷᱟᱥᱟ ᱵᱟᱹᱜᱤ ᱠᱟᱛᱮ ᱱᱟᱣᱟ ᱥᱟᱪᱟᱨᱦᱮ ᱨᱮ ᱵᱟᱛᱟᱣ ᱦᱚᱪᱚ ᱥᱮ ᱯᱟᱞᱟᱣ ᱦᱚᱪᱚ ᱠᱷᱟᱹᱛᱤᱨ ᱥᱟᱱᱛᱟᱲ ᱠᱚ ᱟᱠᱚᱣᱟᱜ ᱟᱭᱳ ᱟᱲᱟᱝ, ᱟᱯᱱᱟᱨᱟᱜ ᱫᱷᱚᱨᱚᱢ, ᱞᱟᱹᱭ ᱞᱟᱠᱪᱟᱨ ᱠᱚ ᱦᱤᱲᱤᱧ ᱠᱚ ᱵᱟᱫᱽᱫᱷᱚᱭᱮᱱᱟ᱾ ᱟᱹᱫᱟᱱ ᱢᱤᱫ ᱟᱱᱟᱜ ᱩᱭᱦᱟᱹᱨ ᱵᱷᱟᱵᱽᱱᱟ ᱯᱟᱹᱛᱭᱟᱹᱣ ᱟᱹᱱᱤᱡ ᱵᱤᱨ ᱵᱩᱨᱩ ᱜᱟᱰᱟ ᱢᱩᱰᱩ ᱞᱮᱠᱟᱱ ᱨᱤᱞᱟᱹᱢᱟᱞᱟ ᱴᱷᱟᱶ ᱠᱚᱨᱮ ᱜᱤᱨᱟᱹᱵᱟᱹᱥᱤ ᱛᱟᱦᱮᱱ ᱯᱷᱩᱨᱜᱟᱹᱞᱟᱱᱟᱱ ᱥᱟᱱᱛᱟᱲ ᱠᱚ ᱱᱟᱞᱦᱟ ᱛᱩᱢᱟᱹᱞ ᱦᱚᱲ ᱠᱚ ᱵᱮᱱᱟᱣ ᱮᱱᱟ᱾ ᱨᱮᱸᱜᱮᱡ ᱱᱟᱪᱟᱨ ᱥᱟᱪᱟᱨᱦᱮ ᱨᱮ ᱫᱷᱟᱥᱩᱲ ᱟᱠᱟᱱ ᱥᱟᱶᱛᱟ ᱨᱮ ᱛᱟᱦᱮᱱ ᱛᱟᱦᱮᱱ ᱛᱮ ᱟᱯᱱᱟᱨᱟᱜ ᱞᱟᱹᱭ ᱞᱟᱠᱪᱟᱨ ᱨᱩᱠᱷᱤᱭᱟᱹ ᱫᱚᱦᱚ ᱠᱷᱚᱱ ᱡᱟᱦᱟᱸ ᱞᱮᱠᱟᱛᱮ ᱡᱤᱣᱤ ᱵᱟᱧᱪᱟᱣ ᱜᱮ ᱢᱩᱲᱩᱫ ᱥᱟᱛᱟᱢ ᱦᱩᱭ ᱞᱮᱱ ᱛᱟᱠᱚᱣᱟ᱾ ᱵᱷᱟᱨᱚᱛ ᱯᱷᱩᱨᱜᱟᱹᱞ ᱛᱟᱭᱚᱢ ᱰᱚᱠᱴᱚᱨ ᱵᱷᱤᱢᱨᱟᱣ ᱨᱟᱢᱡᱤ ᱟᱢᱵᱮᱫᱠᱚᱨᱟᱜ ᱨᱤᱡᱟᱨᱵᱷᱮᱥᱚᱱ ᱯᱚᱞᱤᱥᱤ ᱥᱮ ᱨᱩᱠᱷᱤᱭᱟᱹ ᱦᱚᱨᱟ ᱞᱮᱠᱟᱛᱮ ᱟᱹᱫᱤᱵᱟᱹᱥᱤ ᱥᱮ ᱥᱟᱱᱛᱟᱲ ᱠᱚ ᱫᱟᱣ ᱠᱚ ᱦᱟᱢᱮᱴ ᱟᱠᱟᱫᱟ᱾ ᱮᱱᱛᱮ ᱨᱮᱦᱚᱸ ᱥᱟᱱᱛᱟᱲ ᱠᱚ ᱟᱯᱲᱮ ᱫᱷᱚᱨᱚᱢ ᱛᱟᱦᱮᱱ ᱛᱩᱞᱩᱡ ᱮᱴᱟᱜ ᱫᱷᱚᱨᱚᱢ ᱨᱮᱠᱚ ᱥᱟᱦᱟᱭᱮᱱᱟ᱾ ᱥᱮᱱᱥᱟᱥ ᱥᱮ ᱦᱚᱲ ᱞᱮᱠᱷᱟ ᱨᱮᱦᱚᱸ ᱫᱷᱚᱨᱚᱢ ᱧᱩᱛᱩᱢ ᱞᱮᱠᱟᱛᱮ ᱟᱯᱲᱮ ᱫᱷᱚᱨᱚᱢ ᱵᱟᱝ ᱮᱢ ᱠᱟᱛᱮ ᱮᱴᱟᱜ ᱫᱷᱚᱨᱚᱢ ᱨᱮᱱᱟᱜ ᱧᱩᱛᱩᱢ ᱠᱚ ᱚᱞ ᱦᱚᱪᱚ ᱠᱮᱫᱟ᱾ ᱮᱴᱟᱜ ᱫᱷᱚᱨᱚᱢ ᱨᱮ ᱵᱟᱝ ᱡᱟᱯᱲᱟᱣ ᱠᱟᱛᱮ ᱦᱚᱸ, ᱢᱮᱱᱠᱷᱟᱱ ᱢᱩᱲᱩᱫ ᱟᱡᱷᱟᱴ ᱫᱚ ᱧᱮᱞ ᱧᱟᱢ ᱮᱱᱟ ᱯᱟᱹᱨᱥᱤ ᱨᱮ᱾ ᱥᱟᱱᱛᱟᱲ ᱠᱚ ᱯᱟᱹᱨᱥᱤ ᱞᱮᱠᱟᱛᱮ ᱟᱯᱱᱟᱨᱟᱜ ᱯᱚᱱᱚᱛ ᱵᱟᱝ ᱠᱚ ᱵᱮᱱᱟᱣ ᱫᱟᱲᱮᱭᱟᱜ ᱛᱮ ᱦᱟᱱᱟ ᱱᱟᱣᱟ ᱯᱚᱱᱚᱛ ᱠᱚᱨᱮ ᱛᱟᱦᱮᱱ ᱛᱟᱦᱮᱱ ᱛᱮ ᱟᱠᱚ ᱟᱠᱚ ᱢᱩᱫᱽ ᱨᱮᱜᱮ ᱥᱟᱹᱜᱟᱹᱭ ᱠᱚᱦᱚᱸ ᱥᱟᱺᱜᱤᱧ ᱤᱫᱤᱭᱮᱱᱟ᱾ ᱪᱟᱹᱠᱨᱤ ᱫᱟᱨᱟᱭ ᱛᱮ ᱟᱯᱟᱥᱩᱞᱚᱜ ᱯᱟᱹᱨᱥᱤ ᱟᱹᱱᱤᱡ ᱞᱟᱠᱪᱟᱨ ᱠᱚᱨᱮ ᱟᱭᱢᱟ ᱟᱱᱟᱴ ᱥᱤᱨᱡᱟᱹᱣ ᱮᱱᱟ᱾ ᱥᱟᱱᱛᱟᱲ ᱠᱚᱣᱟᱜ ᱱᱚᱣᱟ ᱦᱟᱞᱚᱛ ᱠᱷᱚᱱ ᱨᱟᱲᱟ ᱫᱩᱜᱩᱫ ᱞᱟᱹᱜᱤᱫ ᱟᱭᱢᱟ ᱥᱮᱪᱮᱫᱤᱭᱟᱹ ᱥᱟᱱᱛᱟᱲ ᱠᱚ ᱞᱟᱦᱟ ᱦᱮᱡ ᱞᱮᱱᱟ᱾ ᱠᱚᱞᱤᱭᱟᱱ ᱦᱟᱲᱟᱢ ᱚᱞ ᱞᱮᱫᱟᱭ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱢᱟᱹᱡᱷᱤ ᱨᱟᱢᱫᱟᱥ ᱴᱩᱰᱩ ᱨᱟᱹᱥᱠᱟᱹ ᱚᱞ ᱞᱮᱫᱟᱭ ᱠᱷᱮᱨᱣᱟᱞ ᱵᱚᱝᱥᱟ ᱫᱷᱚᱨᱚᱢ ᱯᱩᱛᱷᱤ᱾ ᱥᱟᱹᱫᱷᱩ ᱨᱟᱢᱪᱟᱸᱫᱽ ᱢᱩᱨᱢᱩ ᱚᱞ ᱞᱮᱫᱟᱭ ᱥᱟᱹᱨᱤ ᱫᱷᱚᱨᱚᱢ ᱥᱮᱨᱮᱧ ᱯᱩᱛᱷᱤ᱾ ᱚᱱᱟ ᱚᱞ ᱠᱟᱛᱮ ᱥᱟᱱᱛᱟᱲ ᱠᱚᱣᱟᱜ ᱫᱷᱚᱨᱚᱢ ᱞᱟᱠᱪᱟᱨ ᱡᱤᱭᱟᱹᱲ ᱞᱮᱫᱟᱭ᱾ ᱥᱤᱨᱡᱟᱹᱣ ᱞᱮᱫᱟᱭ ᱥᱟᱱᱛᱟᱲᱤ ᱪᱤᱠᱤ ᱢᱚᱡᱽ ᱫᱟᱫᱷᱮᱨ ᱟᱸᱠ᱾ ᱯᱚᱱᱰᱤᱛ ᱨᱚᱜᱷᱩᱱᱟᱛᱷ ᱢᱩᱨᱢᱩ ᱥᱤᱨᱡᱟᱹᱣ ᱞᱮᱫᱟᱭ ᱚᱞᱪᱤᱠᱤ᱾ ᱟᱨᱦᱚᱸ ᱚᱞ ᱞᱮᱫᱟᱭ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱱᱟᱛᱮ ᱯᱟᱹᱨᱥᱤ ᱯᱟᱹᱲᱦᱟᱹᱭ ᱛᱮ ᱛᱚᱯᱟᱜ ᱨᱮᱦᱮᱫ ᱥᱟᱱᱛᱟᱲ ᱠᱚ ᱢᱤᱫ ᱮᱱᱟ ᱠᱚ᱾ ᱱᱚᱣᱟ ᱞᱟᱦᱟᱨᱮ ᱤᱝᱨᱮᱡᱽ ᱢᱤᱥᱚᱱᱟᱨᱤ ᱠᱚᱦᱚᱸ ᱥᱟᱱᱛᱟᱲᱟᱜ ᱞᱟᱹᱭ ᱞᱟᱠᱪᱟᱨ ᱠᱟᱹᱦᱱᱤ ᱠᱩᱫᱩᱢ ᱠᱚ ᱨᱩᱠᱷᱤᱭᱟᱹ ᱫᱚᱦᱚ ᱞᱟᱹᱜᱤᱫ ᱠᱚ ᱞᱟᱦᱟ ᱞᱮᱱᱟ᱾ 2003 ᱥᱮᱨᱢᱟ ᱨᱮ ᱥᱟᱱᱛᱟᱲᱤ ᱯᱟᱹᱨᱥᱤ 8 ᱟᱱᱟᱜ ᱛᱚᱯᱚᱥᱤᱞ ᱨᱮ ᱴᱷᱟᱶ ᱮ ᱧᱟᱢ ᱠᱮᱫ ᱛᱮ ᱚᱞᱚᱜ ᱯᱟᱲᱦᱟᱣ ᱨᱮ ᱥᱟᱱᱛᱟᱲᱤ ᱯᱟᱹᱨᱥᱤ ᱫᱟᱣ ᱮ ᱦᱟᱢᱮᱴ ᱠᱮᱫᱟ᱾ ᱚᱞᱚᱜ ᱯᱟᱲᱦᱟᱣ, ᱞᱟᱠᱪᱟᱨ ᱥᱩᱢᱩᱝ ᱫᱚ ᱵᱟᱝ, ᱠᱷᱮᱞᱚᱰ ᱰᱟᱹᱦᱤ ᱠᱷᱚᱱ ᱨᱟᱡᱽᱟᱹᱨᱤ, ᱯᱨᱚᱥᱟᱥᱚᱱᱤᱠ ᱠᱷᱚᱱ ᱥᱟᱢᱚᱨᱤᱠ ᱴᱷᱟᱶ, ᱥᱟᱱᱟᱢᱟᱜ ᱨᱮᱜᱮ ᱥᱟᱱᱛᱟᱲ ᱠᱚᱣᱟᱜ ᱧᱩᱢ ᱩᱨᱩᱢ ᱡᱚᱝ ᱫᱟᱣ ᱦᱟᱢᱮᱴ ᱱᱮᱛᱟᱨ ᱫᱚ ᱧᱮᱞ ᱧᱟᱢᱚᱜ ᱠᱟᱱᱟ᱾ ᱯᱳᱭᱞᱳ ᱯᱚᱫᱽᱢᱚᱥᱨᱤ ᱦᱟᱢᱮᱴ ᱞᱮᱫᱟᱭ ᱢᱟᱱᱚᱛᱟᱱ ᱵᱷᱚᱜᱚᱵᱚᱛ ᱢᱩᱨᱢᱩ᱾ ᱥᱟᱶᱦᱮᱫ ᱨᱮ ᱯᱚᱫᱽᱢᱚᱥᱨᱤ ᱥᱤᱨᱯᱟᱹ ᱦᱟᱢᱮᱴᱤᱭᱟᱹ ᱢᱟᱱᱚᱛᱟᱱᱤ ᱰᱚᱠᱴᱚᱨ ᱫᱚᱢᱚᱭᱚᱱᱛᱤ ᱵᱮᱥᱨᱟ, ᱢᱟᱱᱚᱛᱟᱱ ᱠᱷᱮᱨᱣᱟᱞ ᱥᱚᱨᱮᱱ ᱛᱟᱠᱚ ᱵᱚᱱ ᱧᱟᱢ ᱟᱠᱟᱫ ᱠᱚᱣᱟ᱾ ᱮᱱᱵᱷᱟᱭᱨᱚᱱᱢᱮᱱᱴ ᱮᱠᱴᱤᱵᱷᱤᱥᱴ ᱢᱟᱱᱚᱛᱟᱱᱤ ᱡᱚᱢᱩᱱᱟ ᱴᱩᱰᱩ ᱦᱚᱸᱵᱚᱱ ᱧᱟᱢ ᱟᱠᱟᱫᱮᱭᱟ, ᱡᱟᱦᱟᱸᱭ ᱫᱚ ᱯᱚᱫᱽᱢᱚᱥᱨᱤ ᱥᱤᱨᱯᱟᱹ ᱦᱟᱢᱮᱴ ᱟᱠᱟᱫᱟᱭ᱾ ᱥᱟᱦᱤᱛᱛᱚ ᱮᱠᱟᱰᱮᱢᱤ ᱥᱤᱨᱯᱟᱹ ᱦᱟᱢᱮᱴᱤᱭᱟᱹ ᱥᱟᱱᱛᱟᱲ ᱚᱱᱚᱞᱤᱭᱟᱹ ᱚᱱᱚᱲᱦᱤᱭᱟᱹ ᱠᱚᱦᱚᱸ ᱱᱮᱛᱟᱨ ᱫᱚᱠᱚ ᱡᱟᱹᱥᱛᱤ ᱤᱫᱤ ᱠᱟᱱᱟ᱾ ᱵᱷᱟᱨᱚᱛ ᱫᱤᱥᱚᱢ ᱨᱮ ᱯᱟᱹᱭᱞᱟᱹ ᱥᱟᱱᱛᱟᱲ ᱨᱟᱥᱴᱨᱚᱯᱚᱛᱤ ᱞᱮᱠᱟᱛᱮ ᱵᱚᱱ ᱧᱟᱢ ᱟᱠᱟᱫᱮᱭᱟ ᱢᱟᱱᱚᱛᱟᱱᱤ ᱫᱨᱚᱯᱚᱫᱤ ᱢᱩᱨᱢᱩ᱾ ᱟᱭᱢᱟ ᱢᱟᱦᱟ ᱫᱷᱩᱨᱤᱭᱟᱹ ᱡᱚᱢᱢᱩ ᱠᱟᱥᱢᱤᱨ ᱨᱮᱱ ᱞᱮᱯᱷᱴᱮᱱᱮᱱᱴ ᱜᱚᱵᱷᱚᱨᱱᱚᱨ ᱞᱮᱠᱟᱛᱮ ᱯᱟᱹᱭᱞᱟᱹ ᱥᱟᱱᱛᱟᱲ IAS ᱢᱟᱱᱚᱛᱟᱱ ᱜᱤᱨᱤᱥ ᱪᱚᱱᱫᱨᱚ ᱢᱩᱨᱢᱩ ᱵᱟᱦᱟᱞ ᱮ ᱛᱟᱦᱮᱸ ᱠᱟᱱᱟ᱾ ᱛᱟᱭᱚᱢ ᱫᱟᱨᱟᱢ ᱛᱮᱫᱚ ᱵᱷᱟᱨᱚᱛ ᱫᱤᱥᱚᱢ ᱨᱮᱱ CAG ᱞᱮᱠᱟᱛᱮ ᱵᱟᱦᱟᱞ ᱢᱮᱱᱟᱭᱟ᱾ ᱚᱱᱠᱟᱜᱮ ᱯᱟᱹᱭᱞᱟᱹ ᱥᱟᱱᱛᱟᱲ IPS ᱫᱚ ᱦᱩᱭᱩᱜ ᱠᱟᱱᱟᱭ ᱢᱟᱱᱚᱛᱟᱱ ᱜᱩᱨᱩᱪᱚᱨᱚᱱ ᱢᱩᱨᱢᱩ᱾ ᱵᱚᱸᱜᱟ ᱛᱟᱞᱟ ᱢᱟᱱᱚᱛᱟᱱ ᱱᱤᱛᱭᱟᱱᱚᱱᱫᱚ ᱦᱮᱢᱵᱽᱨᱚᱢ ᱯᱟᱹᱭᱞᱟᱹ ᱟᱨᱠᱤᱴᱮᱠᱴ ᱮ ᱛᱟᱦᱮᱸ ᱠᱟᱱᱟ᱾ ᱱᱮᱛᱟᱨ ᱫᱚ ᱥᱟᱱᱛᱟᱲ ᱠᱚ ᱵᱷᱮᱜᱟᱨ ᱛᱮ ᱫᱷᱚᱨᱚᱢ ᱠᱳᱰ ᱧᱟᱢ ᱞᱟᱹᱜᱤᱫ ᱦᱚᱸ ᱵᱷᱟᱨᱚᱛ ᱥᱚᱨᱠᱟᱨ ᱴᱷᱮᱱ ᱫᱟᱹᱵᱤ ᱠᱚ ᱫᱚᱦᱚ ᱟᱠᱟᱫᱟ᱾ ᱱᱮᱛᱟᱨ ᱫᱚ ᱵᱷᱟᱨᱚᱛ ᱫᱤᱥᱚᱢ ᱥᱩᱢᱩᱝ ᱫᱚ ᱵᱟᱝ, ᱱᱮᱯᱟᱞ, ᱵᱟᱝᱞᱟᱫᱮᱥ ᱫᱤᱥᱚᱢ ᱡᱟᱦᱟᱸ ᱨᱮ ᱥᱟᱱᱛᱟᱲ ᱠᱚ ᱢᱮᱱᱟᱜ ᱠᱚᱣᱟ, ᱚᱱᱟ ᱠᱚᱨᱮ ᱥᱟᱱᱛᱟᱲᱤ ᱯᱟᱹᱨᱥᱤ ᱪᱟᱨᱪᱟ ᱵᱟᱹᱲᱛᱤ ᱤᱫᱤᱜ ᱠᱟᱱᱟ᱾ ᱵᱤᱫᱮᱥ ᱠᱚᱨᱮᱱᱟᱜ ᱠᱚᱞᱮᱡᱽ, ᱤᱭᱩᱱᱤᱵᱷᱟᱨᱥᱤᱴᱤ ᱞᱮᱠᱟᱛᱮ ᱥᱟᱱᱛᱟᱲᱤ ᱯᱟᱹᱨᱥᱤ ᱪᱟᱨᱪᱟ ᱦᱚᱸ ᱥᱤᱞᱮᱵᱟᱥ ᱨᱮ ᱥᱮᱞᱮᱫ ᱟᱠᱟᱱᱟ᱾ ᱫᱷᱟᱹᱥᱩᱲ ᱠᱟᱱ ᱛᱟᱦᱮᱸᱫ ᱥᱟᱱᱛᱟᱲ ᱥᱟᱶᱛᱟ, ᱡᱟᱦᱟᱸ ᱫᱚ ᱢᱤᱫ ᱚᱠᱛᱚ ᱢᱩᱪᱟᱹᱫ ᱥᱮᱫ ᱦᱚᱸ ᱵᱚᱲᱦᱮ ᱤᱫᱤ ᱠᱟᱱ ᱛᱟᱦᱮᱸᱫ, ᱱᱮᱛᱟᱨ ᱫᱚ ᱚᱱᱟ ᱥᱟᱶᱛᱟ ᱵᱚᱦᱚᱜ ᱛᱩᱞ ᱠᱟᱛᱮ ᱞᱟᱦᱟᱱᱛᱤ ᱨᱮᱱᱟᱜ ᱦᱚᱨ ᱰᱟᱦᱟᱨ ᱨᱮ ᱥᱟᱵ ᱟᱠᱟᱫᱟ᱾ ᱢᱮᱱᱠᱷᱟᱱ ᱟᱡᱷᱟᱴ ᱟᱱᱟᱴ ᱠᱚ ᱥᱟᱦᱟ ᱜᱤᱰᱤ ᱠᱟᱛᱮ ᱡᱟᱦᱟᱸ ᱛᱤᱱᱟᱹᱜ ᱥᱟᱱᱛᱟᱲ ᱠᱚ ᱩᱛᱱᱟᱹᱣ ᱟᱠᱟᱱᱟ, ᱩᱱᱠᱩᱣᱟᱜ ᱞᱮᱠᱷᱟ ᱡᱚᱠᱷᱟ ᱠᱚᱫᱚ ᱟᱹᱰᱤ ᱛᱮᱫ ᱜᱮ ᱠᱚᱢ ᱜᱮᱭᱟ᱾ ᱡᱟᱹᱥᱛᱤ ᱥᱟᱱᱛᱟᱲ ᱜᱮ ᱱᱤᱛ ᱦᱚᱸ ᱪᱤᱱᱦᱟᱹᱣ ᱨᱮᱱᱟᱜ ᱴᱷᱟᱶ ᱨᱮ ᱵᱟᱝ ᱠᱚ ᱥᱮᱴᱮᱨ ᱫᱟᱲᱮ ᱠᱟᱣᱫᱟ᱾ ᱨᱮᱸᱜᱮᱡ ᱱᱟᱪᱟᱨ, ᱟᱸᱫᱷᱮ ᱯᱟᱹᱛᱭᱟᱹᱣ ᱠᱷᱚᱱ ᱨᱟᱲᱟ ᱫᱩᱜᱩᱜ ᱞᱟᱹᱜᱤᱫ ᱫᱚ ᱥᱤᱠᱷᱱᱟᱹᱛ ᱜᱮ ᱢᱤᱫ ᱢᱟᱨᱟᱝ ᱦᱚᱨᱟ ᱠᱟᱱᱟ᱾ ᱱᱮᱛᱟᱨ ᱫᱚ ᱟᱭᱳ ᱟᱲᱟᱝ ᱛᱮ ᱯᱟᱲᱦᱟᱣ ᱨᱮᱱᱟᱜ ᱫᱟᱣ ᱧᱟᱢ ᱟᱠᱟᱱ ᱛᱮ, ᱞᱟᱦᱟᱛᱮ ᱡᱮᱞᱮᱠᱟ ᱮᱴᱟᱜ ᱯᱟᱹᱨᱥᱤ ᱛᱮ ᱨᱚᱲ ᱨᱚᱯᱚᱲ ᱵᱟᱝ ᱵᱟᱰᱟᱭ ᱠᱷᱟᱹᱛᱤᱨ ᱵᱤᱨᱫᱟᱹᱜᱟᱲ ᱠᱚᱨᱮ ᱯᱟᱲᱦᱟᱣ ᱨᱮ ᱟᱱᱟᱴ ᱟᱹᱭᱠᱟᱹᱜ ᱛᱟᱦᱮᱸ, ᱚᱱᱟ ᱫᱚ ᱱᱮᱛᱟᱨ ᱫᱚ ᱵᱟᱹᱱᱩᱜᱼᱟ᱾ ᱵᱤᱨᱫᱟᱹᱜᱟᱲ ᱠᱷᱚᱱ ᱯᱟᱹᱴᱷᱩᱣᱟᱹ ᱠᱚ ᱡᱮᱞᱮᱠᱟ ᱪᱷᱩᱰᱟᱹᱨᱚᱜ ᱛᱟᱦᱮᱸᱫ, ᱱᱮᱛᱟᱨ ᱫᱚ ᱠᱚᱢ ᱟᱠᱟᱱᱟ᱾ ᱥᱟᱱᱛᱟᱲᱤ ᱯᱟᱹᱨᱥᱤ ᱨᱮᱱᱟᱜ ᱟᱯᱱᱟᱨ ᱩᱛᱟᱹᱨ ᱪᱤᱠᱤ ᱫᱚ ᱢᱮᱱᱟᱜᱼᱟ, ᱢᱮᱱᱠᱷᱟᱱ ᱮᱴᱟᱜ ᱯᱚᱱᱚᱛ ᱠᱚᱨᱮᱱᱟᱜ ᱯᱟᱹᱨᱥᱤ ᱨᱮᱱᱟᱜ ᱪᱤᱠᱤᱛᱮ ᱥᱟᱱᱛᱟᱲᱤ ᱯᱟᱹᱨᱥᱤ ᱫᱟᱵᱟᱣ ᱵᱟᱝ ᱫᱚᱦᱚ ᱞᱮᱠᱷᱟᱱ, ᱩᱱ ᱡᱟᱹᱱᱤᱡ ᱥᱟᱱᱛᱟᱲ ᱠᱚ ᱟᱯᱱᱟᱨᱟᱜ ᱯᱟᱹᱨᱥᱤ ᱟᱨ ᱪᱤᱠᱤ ᱫᱮᱱᱮ ᱵᱟᱱᱟᱨ ᱨᱮᱜᱮ ᱟᱠᱚᱣᱟᱜ ᱪᱤᱱᱦᱟᱹᱯ ᱠᱚ ᱧᱟᱢᱟ᱾ ᱫᱷᱟᱹᱨᱛᱤ ᱡᱟᱠᱟᱛ ᱨᱮ ᱦᱤᱨᱤᱡ ᱯᱟᱹᱥᱤᱨ ᱨᱮᱦᱮᱫ ᱛᱚᱯᱟᱜ ᱥᱟᱱᱛᱟᱲ ᱠᱚ ᱡᱩᱫᱤ ᱟᱠᱚᱣᱟᱜ ᱮᱛᱷᱱᱤᱠ ᱟᱭᱰᱮᱱᱴᱤᱴᱤ ᱢᱮᱱᱢᱟ ᱨᱚᱲ ᱨᱚᱯᱚᱲ, ᱯᱟᱹᱨᱥᱤ, ᱞᱟᱠᱪᱟᱨ ᱟᱱᱟᱜ ᱪᱤᱱᱦᱟᱹᱯ ᱡᱩᱫᱤ ᱵᱟᱝ ᱠᱚ ᱦᱤᱲᱤᱧᱟ, ᱦᱩᱭ ᱫᱟᱲᱮᱭᱟᱜᱼᱟ ᱜᱞᱳᱵᱟᱞᱟᱭᱡᱮᱥᱚᱱ ᱫᱟᱨᱟᱭ ᱛᱮ ᱥᱟᱦᱟ ᱜᱤᱰᱤᱭᱟᱠᱟᱱ ᱠᱚ ᱯᱨᱳᱴᱳ ᱚᱥᱴᱨᱟᱞᱚᱭᱮᱰ ᱜᱩᱴ ᱨᱮᱱ ᱥᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱵᱤᱨᱟᱹᱫᱟᱹᱞᱤ ᱠᱚ ᱟᱠᱚᱣᱟᱜ ᱚᱥᱛᱤᱛᱛᱚ ᱠᱚ ᱵᱟᱧᱪᱟᱣ ᱫᱚᱦᱚ ᱫᱟᱲᱮᱭᱟᱜᱼᱟ᱾ ᱵᱤᱥᱥᱟᱭᱚᱱ ᱟᱨ ᱦᱚᱲ ᱦᱚᱯᱚᱱᱟᱜ ᱩᱱᱩᱨᱩᱢ, ᱱᱚᱣᱟ ᱥᱟᱛᱟᱢ ᱵᱟᱵᱚᱛ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱮᱥᱤᱥᱴᱮᱱᱴ ᱯᱨᱚᱯᱷᱮᱥᱚᱨ ᱯᱚᱢᱯᱟ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱨᱚᱛᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱟᱱᱛᱟᱲ ᱛᱤᱨᱞᱟᱹ ᱠᱚᱣᱟᱜ ᱱᱤᱛᱚᱜᱟᱜ ᱦᱩᱵᱤᱜᱚᱫ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱟᱹᱭᱞᱟᱹ ᱦᱟᱹᱴᱤᱧ᱾ ᱱᱚᱣᱟ ᱨᱮᱫᱚ ᱥᱮᱞᱮᱫ ᱛᱟᱦᱮᱱᱟᱠᱤᱱ ᱠᱚᱱᱚᱠ ᱥᱚᱨᱮᱱ ᱟᱨ ᱟᱞᱞᱟᱫᱤ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱚᱨᱚᱥᱣᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾